ᱜᱚᱰ ᱟᱨ ᱡᱚᱦᱟᱨ ᱜᱮ ᱥᱟᱱᱟᱢ ᱠᱚ᱾ ᱛᱮᱦᱮᱧᱟᱜ ᱱᱟᱣᱟ ᱵᱷᱤᱰᱤᱭᱳ ᱨᱮ ᱟᱯᱮ ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ᱾ ᱤᱧ ᱜᱮ ᱥᱩᱨᱩᱠᱩᱱᱤ ᱢᱩᱨᱢᱩ᱾ ᱟᱨ ᱱᱚᱣᱟ ᱫᱚ 21 ᱛᱟᱹᱨᱤᱠᱷ ᱨᱮᱱᱟᱜ ᱵᱷᱤᱰᱤᱭᱳ ᱠᱟᱱᱟ, 21 ᱛᱟᱹᱨᱤᱠᱷ ᱨᱮᱱᱟᱜ ᱵᱷᱤᱰᱤᱭᱳ᱾ ᱟᱨ ᱡᱟᱹᱥᱛᱤ ᱵᱤᱞᱚᱢ ᱛᱮ ᱟᱲᱟᱜ ᱠᱷᱟᱹᱛᱤᱨ ᱟᱯᱮ ᱥᱟᱱᱟᱢ ᱠᱚᱴᱷᱮᱱ ᱤᱠᱟᱹᱧ ᱠᱷᱚᱡᱚᱜᱼᱟ᱾ ᱟᱨ ᱱᱟᱥᱮᱱᱟᱜ ᱵᱤᱡᱤ ᱧᱚᱜ ᱨᱮ ᱟᱨ ᱠᱟᱹᱴᱤᱡ ᱛᱟᱦᱮᱸ ᱠᱟᱹᱱᱟᱹᱧ, ᱚᱱᱟ ᱪᱤᱠᱟᱹᱛᱮ᱾ ᱟᱨ ᱟᱞᱮ ᱠᱟᱹᱴᱤᱡ ᱵᱟᱦᱨᱮ ᱥᱮᱱ ᱞᱮ ᱦᱮᱡ ᱟᱠᱟᱱᱟ, ᱪᱮᱫᱟᱜ ᱥᱮ ᱢᱤᱫᱴᱮᱡ ᱜᱟᱛᱮ ᱩᱱᱤ ᱫᱤᱥᱚᱢᱮ ᱪᱟᱞᱟᱣᱮᱱᱟ, ᱛᱚ ᱚᱱᱟ ᱪᱤᱠᱟᱹ ᱩᱱᱤ ᱵᱟᱥ ᱥᱴᱮᱱᱰ ᱞᱮ ᱤᱫᱤ ᱦᱚᱴᱚ ᱠᱮᱫᱮᱭᱟᱞᱮ᱾ ᱚᱸᱰᱮ ᱠᱷᱚᱱ ᱫᱤᱭᱮ ᱵᱟᱦᱨᱮ ᱥᱮᱱ ᱞᱮ ᱠᱟᱹᱴᱤᱡ ᱞᱮ ᱪᱟᱞᱟᱜ ᱠᱟᱱᱟ, ᱡᱟᱥᱴ ᱫᱟᱬᱟ ᱵᱟᱲᱟ ᱞᱮᱠᱟᱜᱮ᱾ ᱱᱚᱣᱟ ᱫᱚ ᱢᱤᱫᱴᱮᱡ ᱥᱠᱩᱞ ᱠᱟᱱᱟ ᱵᱳᱞᱯᱩᱨ ᱨᱮᱱᱟᱜ ᱜᱮ᱾ ᱟᱫᱚ ᱚᱸᱰᱮ NCC camp ᱮᱫ ᱟᱠᱚ, ᱛᱚ ᱚᱱᱟᱜᱮ ᱤᱧ ᱜᱟᱛᱮ ᱢᱮᱱᱮᱫ ᱛᱟᱦᱮᱱᱟ ᱡᱮ ᱟᱵᱚ ᱤᱭᱩᱱᱤᱵᱷᱟᱨᱥᱤᱴᱤ ᱠᱷᱚᱱ ᱦᱚᱸᱠᱚ ᱦᱮᱡ ᱟᱠᱟᱱᱟ ᱜᱤᱫᱽᱨᱟᱹ ᱱᱚᱰᱮ ᱠᱮᱢᱯ ᱞᱟᱹᱜᱤᱫ᱾ ᱟᱨ ᱱᱚᱣᱟ ᱫᱚ 50 ᱵᱮᱝᱜᱚᱞ ᱵᱟᱴᱟᱞᱤᱭᱟᱱ ᱠᱚᱣᱟᱜ ᱠᱮᱢᱯ ᱦᱩᱭᱩᱜ ᱠᱟᱱᱟ᱾ ᱛᱚ ᱚᱱᱟᱜᱮ ᱱᱚᱰᱮ ᱚᱞ ᱟᱠᱟᱱᱟ NCC ᱠᱚᱣᱟᱜ᱾ ᱟᱨ ᱱᱚᱰᱮ ᱱᱚᱣᱟ ᱥᱠᱩᱞ ᱨᱮᱱᱟᱜ ᱧᱩᱛᱩᱢ ᱛᱟᱦᱮᱸ ᱠᱟᱱᱟ ᱵᱟᱱᱜᱳᱲᱟ ᱠᱟᱞᱤ ᱠᱨᱤᱥᱱᱚ ᱵᱤᱫᱽᱭᱟᱞᱚᱭ᱾ ᱱᱚᱣᱟ ᱫᱚ ᱪᱮᱫ ᱡᱟᱭᱜᱟ ᱠᱚ ᱢᱮᱛᱟᱜᱼᱟ ᱱᱚᱣᱟ ᱫᱚ? ᱟᱨ ᱡᱟᱦᱟᱸ ᱥᱮᱫ ᱞᱮ ᱪᱟᱞᱟᱜ ᱠᱟᱱᱟ, ᱯᱨᱚᱛᱷᱚᱢ ᱵᱟᱨ ᱞᱮ ᱪᱟᱞᱟᱜ ᱠᱟᱱᱟ, ᱟᱨ ᱚᱱᱟ ᱡᱟᱭᱜᱟ ᱠᱚᱦᱚᱸ ᱵᱟᱞᱮ ᱧᱮᱞ ᱟᱠᱟᱫᱼᱟ᱾ ᱵᱟᱥ ᱜᱟᱹᱰᱤ ᱛᱮ ᱯᱟᱨᱚᱢ, ᱦᱮᱸ, ᱢᱟᱱᱮ ᱜᱟᱹᱰᱤ ᱛᱮ ᱯᱟᱨᱚᱢ ᱫᱚᱞᱮ ᱧᱮᱞ ᱟᱠᱟᱫᱟ᱾ ᱟᱨ ᱮᱢᱱᱤ, ᱦᱮᱸ, ᱨᱚᱵᱤᱱᱫᱨᱚ ᱵᱤᱛᱷᱤ᱾ ᱟᱪᱪᱷᱟ, ᱚᱱᱟ ᱫᱚᱠᱚ ᱞᱟᱹᱭᱟ ᱨᱚᱵᱤᱱᱫᱨᱚ ᱵᱤᱛᱷᱤ ᱵᱟᱭᱯᱟᱥ᱾ ᱛᱚ ᱦᱳᱭ, ᱛᱚ ᱚᱱᱠᱟ ᱥᱮᱫ ᱞᱮᱠᱟ ᱛᱮᱞᱮ ᱪᱟᱞᱟᱜ ᱠᱟᱱᱟ᱾ ᱟᱨ ᱱᱚᱜᱼᱚᱭ ᱛᱚ ᱟᱹᱰᱤᱜᱟᱱ ᱜᱟᱹᱰᱤ ᱠᱚ᱾ ᱟᱨ ᱤᱧ ᱵᱞᱚᱜᱤᱝ ᱤᱠᱣᱤᱯᱢᱮᱱᱴ ᱦᱚᱸ ᱵᱟᱹᱧ ᱟᱹᱜᱩ ᱛᱚᱨᱟ ᱟᱠᱟᱫᱼᱟ, ᱴᱨᱟᱭᱯᱚᱰ ᱦᱚᱸ᱾ ᱛᱚ ᱚᱱᱟ ᱪᱤᱠᱟᱹ ᱛᱤ ᱛᱮᱜᱮ ᱥᱟᱵ ᱦᱩᱭᱩᱜ ᱠᱟᱱ ᱛᱤᱧᱟᱹ᱾ ᱟᱨ ᱛᱚ ᱚᱱᱠᱟ ᱯᱞᱟᱱᱤᱝ ᱢᱟ ᱪᱮᱫ ᱦᱚᱸ ᱵᱟᱝ ᱛᱟᱦᱮᱸ ᱠᱟᱱᱟ᱾ ᱟᱫᱚ ᱨᱩᱢ ᱠᱷᱚᱱ ᱪᱮᱫ ᱦᱚᱸ ᱵᱟᱞᱮ ᱡᱚᱢ ᱟᱹᱜᱩ ᱞᱮᱫ ᱛᱟᱦᱮᱱᱟ, ᱛᱚ ᱚᱱᱟ ᱪᱤᱠᱟᱹ ᱱᱚᱰᱮ ᱠᱟᱹᱴᱤᱡ ᱞᱮ ᱡᱚᱢ ᱛᱟᱨᱟᱭᱮᱫᱼᱟ ᱞᱩᱪᱤ, ᱡᱟᱦᱟᱸ ᱫᱚ ᱱᱚᱰᱮ ᱢᱟᱱᱮ ᱯᱩᱨᱤ ᱮᱱᱛᱮᱫ, ᱡᱟᱦᱟᱸ ᱩᱲᱤᱥᱥᱟ ᱯᱩᱨᱤ ᱵᱚᱱ ᱢᱮᱱᱟ, ᱱᱚᱛᱮ ᱫᱚ ᱞᱩᱪᱤ ᱠᱚ ᱢᱮᱱᱟ, ᱛᱚ ᱚᱱᱟᱜᱮ ᱞᱩᱪᱤ ᱞᱮ ᱡᱚᱢ ᱛᱟᱨᱟᱭᱮᱫᱼᱟ᱾ ᱦᱚᱨ ᱨᱮ ᱠᱟᱹᱥᱤ ᱵᱟᱦᱟ ᱞᱮ ᱧᱟᱢ ᱞᱮᱜᱼᱟ, ᱛᱚ ᱚᱱᱟ ᱢᱤᱫᱴᱮᱱ ᱤᱭᱟᱹ ᱛᱟᱨᱟ ᱠᱮᱜᱼᱟ, ᱦᱚᱫ ᱛᱟᱨᱟ ᱠᱮᱜᱼᱟᱹᱧ ᱠᱟᱹᱥᱤ ᱵᱟᱦᱟ ᱰᱟᱹᱨ᱾ ᱟᱨ ᱟᱹᱰᱤ ᱪᱮᱦᱨᱟ ᱧᱮᱞᱚᱜ ᱠᱟᱱ ᱛᱟᱦᱮᱱᱟ, ᱚᱱᱟ ᱪᱤᱠᱟᱹ ᱛᱮ ᱚᱱᱟ ᱨᱮᱱᱟᱜ ᱥᱤᱱᱮᱢᱮᱴᱤᱠ ᱵᱷᱤᱰᱤᱭᱳ ᱠᱤᱪᱷᱩᱧ ᱵᱮᱱᱟᱣ ᱟᱠᱟᱫ᱾ ᱠᱩᱥᱤᱭᱟᱜ ᱠᱷᱟᱱ ᱞᱟᱭᱤᱠ ᱛᱟᱵᱚᱱ ᱯᱮ ᱡᱟᱹᱨᱩᱲ᱾ ᱱᱚᱣᱟ ᱦᱚᱨ ᱫᱚ ᱫᱩᱨᱜᱟᱯᱩᱨ ᱵᱟᱸᱠᱩᱲᱟ ᱪᱟᱞᱟᱣ ᱦᱚᱨ ᱠᱟᱱᱟ, ᱨᱳᱰ ᱠᱟᱱᱟ᱾ ᱟᱫᱚ ᱱᱚᱣᱟ ᱦᱚᱨ ᱨᱮᱜᱮ ᱧᱟᱢᱚᱜᱼᱟ, ᱟᱞᱮ ᱚᱠᱟ ᱨᱮᱞᱮ ᱪᱟᱞᱟᱜ ᱠᱟᱱᱟᱞᱮ ᱚᱱᱟ ᱡᱟᱭᱜᱟᱴᱟ᱾ ᱛᱚ ᱪᱚᱞᱚ ᱛᱚᱵᱮ ᱟᱯᱮ ᱦᱚᱸ ᱟᱞᱮ ᱥᱟᱶᱛᱮ᱾ ᱥᱤᱫᱷᱟᱹ ᱜᱮ ᱥᱮ? ᱱᱚᱰᱮ ᱦᱩᱲᱩ ᱠᱚ ᱪᱟᱥ ᱟᱠᱟᱫᱼᱟ, ᱟᱹᱰᱤ ᱪᱮᱦᱨᱟ ᱫᱟᱨᱮ ᱤᱫᱤᱜ ᱠᱟᱱᱟ᱾ ᱟᱨ ᱱᱚᱛᱮ ᱨᱮ ᱟᱨ ᱱᱚᱣᱟ ᱯᱟᱥᱴᱟ ᱨᱮᱦᱚᱸ ᱠᱚ ᱪᱟᱥ ᱟᱠᱟᱫᱼᱟ, ᱦᱚᱨ ᱦᱟᱱᱟ ᱯᱟᱥᱴᱟ ᱯᱩᱨᱟᱹ ᱨᱮᱡᱟᱠ᱾ ᱧᱮᱞ ᱯᱮ ᱧᱮᱞᱮᱜᱼᱟ ᱛᱤᱱᱟᱹᱜ ᱥᱟᱺᱜᱤᱧ ᱥᱟᱺᱜᱤᱧ ᱠᱚ ᱪᱟᱥ ᱟᱠᱟᱫᱼᱟ᱾ ᱱᱤᱛᱚᱜ ᱫᱚ ᱵᱟᱹᱧ ᱫᱮᱠᱷᱟᱣ ᱫᱟᱲᱮᱭᱟᱯᱮ ᱪᱮᱫᱟᱜ ᱥᱮ ᱥᱟᱭᱠᱮᱞᱤᱧ ᱪᱟᱹᱞᱩ ᱟᱠᱟᱫᱟ, ᱦᱟᱛᱮ ᱨᱮ ᱯᱷᱳᱱᱤᱧ ᱥᱟᱵ ᱟᱠᱟᱫᱼᱟ᱾ ᱛᱚ ᱱᱚᱜᱼᱚᱭ ᱛᱚᱨᱟ ᱱᱚᱣᱟ ᱡᱟᱭᱜᱟ ᱞᱮ ᱦᱮᱡ ᱟᱠᱟᱱᱟ ᱧᱮᱧᱮᱞ ᱵᱟᱠᱷᱨᱟ᱾ ᱱᱚᱣᱟ ᱫᱚᱠᱚ ᱵᱮᱱᱟᱣᱮᱫᱼᱟ ᱠᱚ, ᱵᱟᱠᱚ ᱥᱟᱹᱛ ᱟᱠᱟᱫᱼᱟ᱾ ᱛᱚ ᱱᱚᱣᱟ ᱫᱚ ᱦᱩᱭᱩᱜ ᱠᱟᱱᱟ ᱵᱤᱥᱥᱚ ᱵᱟᱝᱞᱟ ᱵᱤᱥᱥᱚᱵᱤᱫᱽᱫᱟᱞᱚᱭ᱾ ᱟᱨ ᱱᱚᱣᱟ ᱢᱤᱫᱴᱮᱱ ᱤᱭᱩᱱᱤᱵᱷᱟᱨᱥᱤᱴᱤ ᱠᱚ ᱡᱩᱛᱮᱫᱼᱟ ᱠᱚ, ᱵᱟᱠᱚ ᱯᱩᱨᱟᱹᱣ ᱟᱠᱟᱫᱼᱟ᱾ ᱛᱚ ᱚᱱᱟᱜᱮ ᱧᱮᱧᱮᱞ ᱵᱟᱠᱷᱨᱟ ᱞᱮ ᱦᱮᱡ ᱟᱠᱟᱱᱟ᱾ ᱛᱚ ᱟᱹᱰᱤ ᱢᱟᱨᱟᱝ ᱡᱟᱭᱜᱟ ᱛᱮᱠᱚ ᱵᱮᱱᱟᱣᱮᱫᱼᱟ, ᱡᱟᱦᱟᱸ ᱯᱮ ᱧᱮᱞ ᱫᱟᱲᱮᱭᱟᱜ ᱠᱟᱱᱟ, ᱟᱨ ᱟᱹᱰᱤ ᱯᱞᱟᱱᱤᱝ ᱠᱟᱛᱮ ᱠᱚ ᱵᱮᱱᱟᱣᱮᱫᱼᱟ᱾ ᱟᱪᱪᱷᱟ, ᱱᱚᱣᱟ ᱦᱚᱸ ᱚᱱᱮ ᱵᱤᱥᱥᱚ ᱵᱟᱝᱞᱟ ᱵᱤᱥᱥᱚᱵᱤᱫᱽᱫᱟᱞᱚᱭ ᱨᱮᱱ ᱯᱟᱨᱴ ᱠᱟᱱ ᱜᱮᱭᱟ᱾ ᱟᱨ ᱱᱚᱣᱟ ᱠᱚᱨᱮ ᱦᱚᱸᱠᱚ ᱵᱮᱱᱟᱣᱟ, ᱚᱱᱮ ᱯᱟᱹᱪᱨᱤ ᱟᱠᱟᱫ ᱫᱚᱠᱚ ᱯᱩᱨᱟᱹ ᱤᱱᱟᱹ ᱡᱟᱭᱜᱟᱴᱟ, ᱤᱱᱟᱹ ᱮᱨᱤᱭᱟ ᱢᱚᱫᱽᱫᱷᱮ ᱛᱮᱜᱮ ᱠᱚ ᱵᱮᱱᱟᱣᱟ᱾ ᱟᱫᱚ ᱟᱹᱣᱨᱤ ᱠᱚ ᱥᱟᱹᱛᱟ᱾ ᱱᱚᱣᱟ ᱫᱚ ᱯᱟᱞᱮ ᱠᱞᱟᱥᱨᱩᱢ ᱠᱟᱱ ᱜᱮᱭᱟ᱾ ᱤᱧ ᱫᱩᱧ ᱢᱚᱱᱮᱭᱮᱫ ᱛᱟᱦᱮᱸ ᱱᱚᱣᱟ ᱫᱚ ᱠᱞᱟᱥᱨᱩᱢ ᱠᱟᱱᱟ ᱯᱟᱞᱮ, ᱵᱟᱠᱤ ᱱᱚᱣᱟ ᱫᱚ ᱠᱞᱟᱥᱨᱩᱢ ᱠᱚᱫᱚ ᱵᱟᱝ ᱜᱮ᱾ ᱱᱚᱣᱟ ᱠᱚᱫᱚ ᱢᱟᱱᱮ ᱴᱟᱣᱩᱱ, ᱢᱟᱱᱮ ᱥᱤᱴᱤ ᱡᱟᱦᱟᱸ ᱞᱮᱠᱟ ᱛᱟᱦᱮᱱᱟ ᱥᱮ, ᱪᱷᱳᱴᱟ ᱪᱷᱳᱴᱟ ᱫᱚᱠᱟᱱ ᱠᱚ, ᱚᱱᱮ ᱚᱱᱠᱟᱱᱟᱜ ᱠᱟᱱᱟ ᱱᱚᱣᱟ ᱠᱚ᱾ ᱩᱱᱠᱩ ᱠᱚ ᱵᱷᱟᱲᱟ ᱠᱚ ᱮᱢᱟ ᱠᱚᱣᱟ ᱠᱚ, ᱟᱨ ᱪᱮᱫ ᱠᱚᱪᱚ ᱯᱟᱞᱮ ᱢᱮᱱᱟᱜᱼᱟ, ᱛᱚ ᱚᱱᱟ ᱱᱤᱥᱴᱟᱹ ᱵᱟᱝ ᱵᱟᱲᱟᱭ ᱦᱩᱭ ᱠᱟᱱᱟ᱾ ᱛᱚ ᱡᱟᱦᱳᱠ, ᱫᱟᱬᱟᱱ ᱵᱟᱠᱷᱨᱟ ᱞᱮ ᱦᱮᱡ ᱟᱠᱟᱱᱟ, ᱛᱚ ᱱᱚᱣᱟ ᱞᱮ ᱧᱮᱞ ᱤᱫᱤ ᱠᱮᱜᱼᱟ ᱞᱮ᱾ ᱛᱚ ᱯᱚᱨᱮᱛᱮ ᱵᱟᱰᱟᱭ ᱞᱮᱠᱷᱟᱱ ᱱᱤᱥᱪᱚᱭ ᱱᱚᱣᱟ ᱵᱷᱤᱰᱤᱭᱳ ᱫᱟᱨᱟᱭ ᱛᱮᱜᱮᱧ ᱡᱟᱱᱟᱣ ᱟᱯᱮᱭᱟ᱾ ᱱᱚᱜᱼᱚᱭ ᱛᱚᱨᱟ ᱱᱚᱣᱟ ᱫᱚ ᱵᱮᱠ ᱥᱟᱭᱤᱰ ᱠᱟᱱᱟ᱾ ᱛᱚ ᱟᱨ ᱠᱚ ᱵᱮᱱᱟᱣ ᱜᱮᱭᱟ ᱚᱱᱛᱮ ᱨᱮ, ᱛᱚ ᱚᱱᱛᱮ ᱨᱮ ᱯᱟᱹᱪᱨᱤ ᱠᱚ ᱡᱩᱛ ᱟᱠᱟᱜᱼᱟ ᱚᱱᱟ ᱯᱟᱥᱴᱟ᱾ ᱟᱨ ᱱᱚᱛᱮ ᱵᱮᱱᱟᱣ ᱮᱫ ᱜᱮᱭᱟ ᱠᱚ᱾ ᱦᱟᱱᱟ ᱱᱟ ᱯᱟᱞᱮ ᱜᱮᱴ ᱠᱟᱱᱟ ᱥᱮ? ᱦᱟᱱᱟ ᱱᱟ ᱫᱚ ᱜᱮᱴ ᱠᱟᱱᱟ᱾ ᱦᱟᱹᱱᱤ ᱯᱮ ᱧᱮᱞᱮ ᱠᱟᱱᱟ, ᱢᱟᱥᱮ, ᱢᱟᱥᱮ, ᱫᱩᱥᱨᱟ, ᱫᱩᱥᱨᱟ, ᱫᱩᱥᱨᱟ᱾ ᱱᱩᱠᱤᱱ ᱫᱚ ᱱᱩᱭ ᱫᱚ ᱥᱴᱟᱱᱴ ᱠᱩᱭᱤᱱ ᱟᱞᱮ᱾ ᱥᱴᱟᱱᱴ ᱢᱟᱥᱮ, ᱥᱴᱟᱱᱴ ᱢᱟᱥᱮ᱾ ᱦᱮᱸ, ᱪᱮᱫ ᱮᱢ ᱞᱟᱹᱭᱮᱜᱼᱟ? ᱟᱨ ᱱᱚᱣᱟ ᱫᱚ ᱠᱣᱟᱴᱟᱨ ᱠᱟᱱ ᱜᱮᱭᱟ, ᱠᱣᱟᱴᱟᱨ ᱠᱚ ᱵᱮᱱᱟᱣᱮᱜᱼᱟ᱾ ᱛᱚ ᱱᱚᱝᱠᱟ ᱟᱹᱰᱤ ᱢᱟᱨᱟᱝ ᱮᱨᱤᱭᱟ ᱠᱟᱱᱟ᱾ ᱛᱚ ᱱᱤᱛᱚᱜ ᱠᱟᱱ ᱜᱮᱭᱟ, ᱟᱹᱣᱨᱤ ᱪᱟᱵᱟᱜᱼᱟ᱾ ᱟᱨ ᱟᱞᱮ ᱮᱢᱱᱤ ᱢᱚᱨᱱᱤᱝ ᱟᱣᱩᱴᱯᱷᱤᱴ ᱛᱮᱜᱮ ᱞᱮ ᱦᱮᱡ ᱟᱠᱟᱱᱟ, ᱠᱳᱱᱳ ᱯᱞᱟᱱ ᱵᱟᱝ ᱛᱟᱦᱮᱸ ᱠᱟᱱᱟ᱾ ᱟᱫᱚ ᱪᱚᱞᱚ, ᱢᱚᱱᱮ ᱠᱮᱫᱟᱞᱮ ᱪᱟᱞᱟᱣ ᱦᱮᱡ ᱞᱮᱱ ᱜᱮᱵᱚᱱ, ᱫᱟᱬᱟ ᱟᱹᱜᱩ ᱞᱮᱜᱮ ᱵᱚᱱ᱾ ᱥᱮ ᱢᱤᱫᱴᱮᱱ ᱢᱚᱨᱱᱤᱝ ᱮᱠᱥᱟᱨᱥᱟᱭᱤᱡᱽ ᱦᱚᱸ ᱢᱤᱫᱴᱮᱱ ᱦᱩᱭᱩᱜᱼᱟ, ᱟᱨ ᱚᱱᱟ ᱥᱟᱶᱛᱮ ᱡᱟᱭᱜᱟ ᱧᱮᱞ ᱦᱚᱸ ᱦᱩᱭᱩᱜᱼᱟ᱾ ᱱᱚᱣᱟ ᱫᱚ ᱵᱤᱥᱥᱚ ᱠᱷᱩᱫᱨᱚ ᱵᱟᱡᱟᱨ ᱠᱟᱱᱟ᱾ ᱟᱨ ᱱᱚᱣᱟ ᱨᱮᱱᱟᱜ ᱥᱟᱢᱱᱮ ᱨᱮᱜᱮ ᱱᱚᱰᱮ ᱢᱮᱱᱟᱜᱼᱟ ᱱᱚᱣᱟ ᱴᱟᱣᱩᱱᱥᱤᱯ ᱞᱮᱠᱟᱱᱟᱜ ᱜᱮ, ᱴᱟᱣᱩᱱ ᱥᱤᱴᱤ ᱞᱮᱠᱟᱱᱟᱜ ᱜᱮ᱾ ᱛᱚ ᱱᱚᱰᱮ ᱦᱚᱸᱠᱚ ᱫᱚᱠᱟᱱ ᱠᱚ ᱵᱮᱱᱟᱣᱟ, ᱟᱵᱟᱨ ᱱᱚᱰᱮ ᱦᱚᱸ ᱢᱤᱫᱴᱮᱱ ᱵᱟᱡᱟᱨ ᱫᱷᱟᱨᱟ ᱠᱤ ᱦᱟᱴ ᱫᱷᱟᱨᱟ ᱱᱚᱰᱮ ᱦᱚᱸ ᱚᱱᱟ ᱦᱚᱸᱠᱚ ᱡᱩᱛᱟ᱾ ᱟᱫᱚ ᱱᱤᱛᱚᱜ ᱯᱷᱤᱞᱦᱟᱞ ᱵᱟᱠᱚ ᱵᱚᱞᱚ ᱦᱚᱪᱚᱣᱟᱜ ᱠᱟᱱᱟ, ᱵᱟᱱᱟ ᱦᱚᱲ ᱠᱤᱱ ᱪᱟᱞᱟᱣ ᱠᱟᱱᱟ ᱚᱱᱟ ᱠᱩᱞᱤ ᱵᱟᱠᱷᱨᱟ ᱜᱮ᱾ ᱟᱫᱚ ᱢᱚᱱᱮᱭᱮᱫ ᱛᱟᱞᱮ ᱠᱟᱹᱴᱤᱡ ᱵᱷᱤᱛᱨᱤ ᱥᱮᱱ ᱦᱚᱸᱞᱮ ᱫᱟᱬᱟ ᱟᱹᱜᱩ ᱠᱮᱜᱼᱟ ᱞᱮ᱾ ᱟᱫᱚ ᱡᱮᱦᱮᱛᱩ ᱵᱷᱤᱛᱨᱤ ᱥᱮᱱ ᱵᱟᱠᱚ ᱵᱚᱞᱚ ᱦᱚᱪᱚᱣᱟᱜ ᱠᱟᱱᱟ, ᱛᱚ ᱚᱱᱟᱛᱮ ᱵᱟᱞᱮ ᱪᱟᱞᱟᱣ ᱞᱮᱱᱟ᱾ ᱡᱩᱫᱤ ᱱᱚᱣᱟ ᱛᱤᱥ ᱠᱚᱛᱮ ᱡᱩᱫᱤ ᱠᱚ ᱯᱩᱨᱟᱹᱣᱟ, ᱢᱟᱱᱮ ᱡᱩᱫᱤ ᱯᱩᱨᱟᱹᱣ ᱠᱮᱜᱼᱟ ᱠᱚ, ᱛᱚ ᱱᱚᱣᱟ ᱟᱯᱮ ᱠᱚ ᱥᱟᱞᱟᱜ ᱤᱧ ᱥᱮᱭᱟᱨᱟ ᱢᱤᱫᱴᱮᱱ ᱵᱞᱚᱜ, ᱱᱚᱣᱟ ᱨᱮᱱᱟᱜ ᱵᱞᱚᱜ ᱡᱩᱫᱤ ᱤᱱᱟᱹ ᱛᱤᱧ ᱪᱟᱞᱟᱜ ᱠᱷᱟᱱ᱾ ᱵᱷᱤᱰᱤᱭᱳ ᱯᱮ ᱠᱩᱥᱤᱭᱟᱜ ᱠᱟᱜ ᱠᱷᱟᱱ ᱞᱟᱭᱤᱠ ᱛᱟᱵᱚᱱ ᱯᱮ, ᱥᱮᱭᱟᱨ ᱯᱮ ᱟᱨ ᱠᱚᱢᱮᱱᱴᱥ ᱯᱮ᱾ ᱟᱨ ᱡᱟᱦᱟᱸᱭ ᱠᱚ ᱱᱚᱣᱟ ᱪᱮᱱᱮᱞ ᱵᱟᱯᱮ ᱥᱟᱵᱥᱠᱨᱟᱭᱤᱵ ᱠᱟᱫᱟ ᱛᱚ ᱪᱮᱱᱮᱞ ᱥᱟᱵᱥᱠᱨᱟᱭᱤᱵ ᱠᱟᱜ ᱯᱮ ᱵᱮᱞ ᱵᱟᱴᱚᱱ ᱚᱛᱟ ᱠᱟᱛᱮ᱾ ᱢᱟ ᱛᱚᱵᱮ ᱥᱟᱱᱟᱢ ᱠᱚ ᱜᱚᱰ ᱟᱨ ᱡᱚᱦᱟᱨ ᱜᱮ, ᱧᱟᱯᱟᱢ ᱟᱵᱚᱱ ᱱᱟᱣᱟ ᱵᱷᱤᱰᱤᱭᱳ ᱨᱮ᱾